ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱵᱮᱨᱮᱫ ᱢᱮᱥᱮ, ᱡᱮᱨᱮᱫ ᱢᱮᱥᱮ, ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱡᱟᱜ ᱢᱟᱨᱥᱟᱞ ᱢᱮᱥᱮ ᱥᱚᱱᱚᱛ ᱠᱷᱮᱨᱣᱟᱲ ᱡᱟᱹᱛᱤ᱾ ᱡᱷᱟᱲᱠᱷᱚᱸᱰ ᱯᱚᱱᱚᱛ ᱨᱤᱱᱤᱡ ᱦᱩᱞᱜᱟᱹᱨᱤᱭᱟᱹ ᱟᱨ ᱥᱟᱱᱛᱟᱲᱤ ᱚᱱᱚᱞᱤᱭᱟᱹ ᱢᱟᱱᱚᱛᱟᱱ ᱥᱩᱨᱡᱚ ᱥᱤᱝ ᱵᱮᱥᱨᱟ ᱛᱤᱠᱤᱱ ᱫᱚ ᱡᱷᱟᱲᱠᱷᱚᱸᱰ ᱯᱚᱱᱚᱛ ᱨᱮ ᱥᱟᱱᱟᱢ ᱦᱚᱲ ᱞᱟᱹᱜᱤᱫ ᱱᱟᱯᱟᱭ ᱠᱟᱹᱢᱤ ᱠᱟᱛᱮ ᱞᱳᱠ ᱥᱮᱵᱟ ᱥᱚᱢᱤᱛᱤ ᱯᱟᱦᱴᱟ ᱠᱷᱚᱱ ᱱᱟᱣᱟ ᱫᱤᱞᱞᱤ ᱨᱮ ᱢᱟᱹᱦᱤᱛ 30 ᱚᱠᱴᱳᱵᱚᱨ ᱦᱤᱞᱚᱜ ᱡᱷᱟᱲᱠᱷᱚᱸᱰ ᱨᱚᱛᱱᱚ ᱥᱤᱨᱯᱟᱹ ᱠᱚ ᱮᱢᱟᱫ ᱠᱤᱱᱟ᱾ ᱱᱚᱣᱟ ᱠᱷᱚᱵᱚᱨ ᱟᱸᱡᱚᱢ ᱠᱟᱛᱮ ᱡᱷᱟᱲᱠᱷᱚᱸᱰ ᱯᱚᱱᱚᱛ ᱨᱤᱱ ᱟᱹᱫᱤᱵᱟᱹᱥᱤ ᱠᱚ ᱟᱹᱰᱤ ᱜᱚᱨᱚᱵᱽ ᱠᱚ ᱟᱹᱭᱠᱟᱹᱣ ᱠᱮᱜᱼᱟ᱾ ᱫᱮᱞᱟ ᱛᱚᱵᱮ ᱱᱚᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ सम्मान देकर विभूषित करते आए हैं। मेरे दिलो दिमाग में भी ये चीज आई कि मैंने झारखंड में इसको क्यों ना झारखंड नवरत्न से सम्मानित करें। झारखंड राज्य बना 20 वर्ष हो गया, मैंने भी चुना और इसको हम लोगों ने इनके वाक्य को भी सुना। तो 30 मार्च को झारखंड में नवरत्नों को खोजा, विद्वानों को, उनमें से मोहम्मद नौशाद भी झारखंड नवरत्न से हम लोग इसको सुशोभित किया है। और मैं उनको एक तोहफा देना चाहता हूं। मैं अपने आयु 65 इयर्स में हो गया हूं, लेकिन लेखन के कार्य में अभी भी मैं युवा हूं, मैं बुढ़ापा अभी तक महसूस नहीं किया हूं। मैं अपने 40 वर्षों का, मुझे गर्व महसूस हो रहा है। जब घाटशिला कॉलेज में मैं विद्यार्थी था, ग्रेजुएशन किया, तो बिहार के गवर्नर डॉक्टर ए.आर. किदवई, डॉक्टर अखलाकुर रहमान किदवई मुझे छात्रश्री का उपाधि दिया 1983 में। और मैं राजीव गांधी के प्रधानमंत्री और बूटा सिंह से जब मैं दिल्ली आया, तो झारखंड लड़के मैं झारखंड राज ले गया और मुझे सम्मान मिलता है आज यही दिल्ली में झारखंड रत्न। यही शब्द से ज्यादा मैं बयान नहीं कर सकता हूं। मैंने रविंद्र टैगोर को जाना बांग्ला में, जिन्होंने जन गण मन अधिनायक जय हे गाना गा रहे हैं हम लोग राष्ट्रगान, और उन्हीं के बांग्ला का उक्ति है, কি নানা ভাষা, নানা ভেষ, নানা পরিধান, বিবিধের মাঝে দেখো মিলন মহান, यानी विभिन्नता में एकता। We believe unity in diversity। मैं राजनीति करता हूँ, लेकिन ये मेरा वक्तव्य है कि राजनीति जहाँ एक दूसरे को तोड़ती है, वहाँ नौशाद जैसे शख्सियत एक दूसरे को जोड़ती है। धन्यवाद। ᱢᱩᱪᱟᱹᱫ ᱠᱷᱚᱵᱚᱨ᱾ ᱳᱰᱤᱥᱟ ᱯᱚᱱᱚᱛ ᱵᱟᱞᱮᱥᱚᱨ ᱦᱚᱱᱚᱛ ᱰᱤᱜᱽᱨᱤᱯᱟᱹᱦᱤ ᱪᱟᱸᱜᱟ ᱟᱥᱮᱠᱟ ᱨᱤᱱ ᱯᱟᱨᱥᱮ ᱥᱩᱛᱨᱮᱛ ᱥᱟᱶᱛᱮ ᱠᱟᱹᱢᱤᱭᱟᱹ ᱠᱚ ᱨᱟᱭᱨᱚᱝᱯᱩᱨ ᱢᱩᱬᱩᱫ ᱟᱥᱮᱠᱟ ᱚᱯᱷᱤᱥ ᱛᱮ ᱥᱮᱴᱮᱨ ᱠᱟᱛᱮ ᱠᱚ ᱜᱟᱞᱚᱪ ᱞᱮᱫᱼᱟ᱾ ᱟᱥᱮᱠᱟ ᱨᱮᱱᱟᱜ ᱠᱟᱹᱢᱤᱦᱚᱨᱟ ᱠᱚ ᱢᱟᱲᱟᱝ ᱥᱮᱱ ᱞᱟᱦᱟᱜ ᱢᱟ ᱟᱨ ᱠᱟᱹᱢᱤᱦᱚᱨᱟ ᱠᱚ ᱱᱟᱯᱟᱭ ᱛᱮ ᱦᱩᱭᱩᱜ ᱢᱟ᱾ ᱱᱚᱣᱟ ᱤᱫᱤ ᱠᱟᱛᱮ ᱢᱩᱬᱩᱫ ᱟᱥᱮᱠᱟ ᱚᱯᱷᱤᱥ ᱨᱤᱱᱤᱡ ᱯᱟᱨᱥᱮᱛ ᱜᱚᱢᱠᱮ ᱛᱟᱹᱠᱤᱱ ᱴᱷᱮᱱ ᱢᱤᱫ ᱫᱟᱹᱵᱤ ᱥᱟᱠᱟᱢ ᱠᱚ ᱮᱢ ᱪᱟᱞ ᱠᱮᱫᱼᱟ᱾ ᱫᱮᱞᱟ ᱛᱚᱵᱮ ᱱᱚᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱢᱟᱹᱱᱤ ᱥᱩᱢᱤᱛᱟ ᱢᱩᱨᱢᱩ, ᱟᱹᱛᱩ ᱰᱤᱜᱽᱨᱤᱯᱟᱹᱦᱤ, ᱯᱳᱥᱴ ᱫᱚ ᱥᱟᱣᱰᱤ, ᱟᱨ ᱟᱞᱮ ᱫᱚ ᱵᱟᱞᱤᱭᱟᱯᱟᱲ ᱵᱞᱚᱠ, ᱟᱨ ᱡᱮᱞᱟ ᱫᱚ ᱵᱟᱞᱮᱥᱚᱨ᱾ ᱟᱫᱚ ᱟᱞᱮ ᱫᱚ ᱡᱟᱦᱟᱸ ᱱᱟᱦᱟᱜ ᱰᱤᱜᱽᱨᱤᱯᱟᱹᱦᱤ ᱨᱮ ᱠᱚᱢᱞᱟᱢᱚᱛᱤ ᱚᱞ ᱤᱛᱩᱱ ᱟᱥᱲᱟ ᱟᱨ ᱪᱟᱸᱜᱟ ᱥᱮᱢᱞᱮᱫ ᱦᱚᱸ, ᱟᱫᱚ ᱚᱸᱰᱮ ᱠᱷᱚᱱᱟᱜ ᱜᱮ ᱟᱞᱮ ᱞᱮ ᱥᱮᱴᱮᱨ ᱟᱠᱟᱱᱟ ᱱᱚᱣᱟ ᱟᱥᱮᱠᱟ ᱛᱮ᱾ ᱪᱮᱫ ᱤᱫᱤ ᱠᱟᱛᱮ ᱱᱚᱰᱮ ᱯᱮ ᱥᱮᱴᱮᱨ ᱞᱮᱱᱟ? ᱱᱚᱰᱮ ᱫᱚ ᱱᱟᱦᱟᱜ ᱡᱟᱦᱟᱸ ᱥᱟᱶᱛᱟ ᱥᱮᱪᱮᱫ ᱞᱟᱠᱪᱟᱨ ᱡᱟᱦᱟᱸ ᱱᱟᱦᱟᱜ ᱪᱟᱞᱟᱜ ᱠᱟᱱ ᱫᱚ, ᱚᱱᱟ ᱨᱮᱱᱟᱜ ᱩᱱᱠᱩ ᱟᱥᱮᱠᱟ ᱨᱮᱱ ᱠᱟᱹᱢᱤᱭᱟᱹ ᱠᱚ, ᱯᱟᱨᱥᱮᱛ, ᱥᱩᱛᱨᱮᱛ, ᱥᱟᱱᱟᱢ ᱠᱟᱹᱢᱤᱭᱟᱹ ᱠᱚ ᱥᱟᱞᱟᱜ ᱜᱟᱯᱟᱞᱢᱟᱨᱟᱣ᱾ ᱚᱱᱟ ᱠᱷᱟᱹᱛᱤᱨ ᱛᱮ ᱛᱮᱦᱮᱧ ᱫᱚ ᱡᱚᱛᱚ ᱠᱟᱹᱢᱤᱭᱟᱹ ᱠᱚ, ᱟᱞᱮ ᱪᱟᱸᱜᱟ ᱥᱮᱢᱞᱮᱫ ᱨᱮᱱ ᱠᱟᱹᱢᱤᱭᱟᱹ ᱠᱚ ᱟᱨ ᱱᱚᱣᱟ ᱟᱥᱮᱠᱟ ᱨᱮᱱ ᱠᱟᱹᱢᱤᱭᱟᱹ ᱠᱚ ᱥᱟᱞᱟᱜ ᱜᱟᱯᱟᱞᱢᱟᱨᱟᱣ ᱫᱩᱯᱲᱩᱵ ᱦᱩᱭᱱᱟ᱾ ᱪᱮᱫ ᱯᱮ ᱴᱷᱟᱹᱣᱠᱟᱹ ᱠᱮᱫᱼᱟ ᱚᱱᱠᱟ ᱜᱟᱯᱟᱞᱢᱟᱨᱟᱣ ᱨᱮ? ᱟᱫᱚ ᱱᱟᱦᱟᱜ ᱡᱟᱦᱟᱸ ᱱᱤᱛᱚᱜ ᱪᱮᱫ ᱞᱮᱠᱟᱛᱮ ᱥᱩᱥᱟᱹᱨ ᱛᱮ ᱠᱟᱹᱢᱤ ᱪᱟᱞᱟᱜᱼᱟ, ᱱᱟᱯᱟᱭ ᱛᱮ ᱥᱩᱜᱩᱲ ᱛᱮ ᱦᱩᱭᱩᱜ ᱢᱟ ᱢᱮᱱᱛᱮ, ᱚᱱᱟ ᱜᱮᱞᱮ ᱴᱷᱟᱹᱣᱠᱟᱹ ᱠᱮᱫᱼᱟ᱾ ᱜᱚᱢᱠᱮ ᱡᱚᱦᱟᱨ ᱜᱮ᱾ ᱡᱚᱦᱟᱨ᱾ ᱟᱹᱵᱤᱱᱟᱜ ᱩᱯᱨᱩᱢ? ᱟᱹᱞᱤᱧ ᱫᱚ ᱱᱟᱦᱟᱜ ᱰᱚᱢᱟᱱ ᱦᱟᱸᱥᱫᱟ, ᱥᱮᱪᱮᱫ ᱢᱚᱰᱟᱣ ᱥᱩᱛᱨᱮᱛ ᱞᱮᱠᱟᱛᱮ ᱢᱮᱱᱟᱜ ᱞᱤᱧᱟ᱾ ᱟᱨ ᱱᱩᱠᱩ ᱡᱮ ᱱᱟᱦᱟᱜ ᱜᱚᱢᱠᱮ ᱱᱚᱛᱮ ᱠᱚ ᱦᱮᱡ ᱞᱮᱱᱟ ᱱᱟᱦᱟᱜ ᱰᱤᱜᱽᱨᱤᱯᱟᱹᱦᱤ ᱥᱮᱱ, ᱪᱮᱫ ᱞᱟᱹᱜᱤᱫ ᱠᱚ ᱦᱮᱡ ᱞᱮᱱᱟ? ᱰᱤᱜᱽᱨᱤᱯᱟᱹᱦᱤ ᱦᱮᱱᱟᱜ ᱠᱚᱢᱞᱟᱢᱚᱛᱤ ᱚᱞ ᱤᱛᱩᱱ ᱟᱥᱲᱟ ᱟᱨ ᱵᱟᱝᱢᱟ ᱰᱤᱜᱽᱨᱤᱯᱟᱹᱦᱤ ᱵᱨᱟᱧᱪ ᱟᱥᱮᱠᱟ ᱠᱷᱚᱱ ᱡᱟᱦᱟᱸ ᱠᱚ ᱦᱮᱡ ᱞᱮᱱᱟ, ᱩᱱᱠᱩ ᱢᱤᱫᱴᱟᱝ ᱠᱤᱪᱷᱩ ᱯᱨᱚᱥᱛᱟᱵ ᱟᱹᱜᱩ ᱠᱟᱛᱮ ᱠᱚ ᱦᱮᱡ ᱞᱮᱱᱟ᱾ ᱚᱱᱟ ᱠᱚ ᱪᱮᱛᱟᱱ ᱨᱮ ᱵᱤᱥᱛᱨᱤᱛ ᱵᱷᱟᱵᱮ ᱟᱞᱳᱪᱚᱱᱟ ᱦᱩᱭᱱᱟ, ᱢᱟᱱᱮ ᱤᱱ ᱯᱷᱤᱭᱩᱪᱟᱨ ᱨᱮ ᱚᱱᱟ ᱠᱚ ᱪᱮᱛᱟᱱ ᱨᱮ ᱠᱤᱪᱷᱩ ᱨᱮᱠᱴᱤᱯᱷᱟᱭ ᱦᱩᱭᱩᱜ ᱞᱟᱹᱜᱤᱫ ᱛᱮ᱾ ᱪᱮᱫ ᱚᱱᱠᱟ ᱫᱚ ᱱᱟᱦᱟᱜ ᱜᱚᱢᱠᱮ ᱟᱹᱞᱤᱧ ᱵᱟᱹᱞᱤᱧ ᱵᱩᱡᱷᱟᱹᱣᱟ᱾ ᱚᱱᱟ ᱫᱚ ᱱᱟᱦᱟᱜ ᱠᱟᱛᱷᱟ ᱦᱩᱭᱩᱜ ᱠᱟᱱᱟ, ᱵᱤᱱᱤᱰ ᱠᱚᱨᱮᱱᱟᱜ ᱡᱟᱦᱟᱸ ᱤᱭᱟᱹ ᱠᱚ ᱡᱟᱦᱟᱸ ᱴᱷᱤᱠ ᱥᱚᱢᱚᱭ ᱨᱮ, ᱛᱟᱨᱯᱚᱨᱮ ᱞᱟᱥᱴ ᱰᱮᱴ ᱠᱚ ᱢᱤᱫᱴᱟᱝ ᱯᱟᱨᱴᱤᱠᱩᱞᱟᱨ ᱰᱮᱴ ᱠᱚ ᱯᱷᱤᱠᱥᱟ, ᱦᱮᱸ ᱥᱮ? ᱚᱱᱟ ᱠᱚ ᱪᱮᱛᱟᱱ ᱨᱮ ᱚᱱᱠᱟᱜᱮ ᱟᱞᱳᱪᱚᱱᱟ ᱦᱩᱭᱱᱟ᱾ ᱟᱨ ᱟᱜᱟᱢ ᱫᱤᱱ ᱨᱮ ᱡᱮᱢᱛᱤ ᱱᱚᱣᱟ ᱠᱚ ᱡᱮᱴᱟ ᱰᱮᱴ ᱯᱷᱤᱠᱥᱚᱜ ᱢᱟ, ᱟᱨ ᱢᱟᱪᱮᱫ ᱠᱚᱦᱚᱸ ᱚᱱᱟ ᱢᱟᱲᱟᱝ ᱨᱮ ᱠᱤᱪᱷᱩ ᱴᱨᱮᱱᱤᱝ ᱠᱚ ᱮᱢᱚᱜᱚᱜ ᱢᱟ, ᱪᱮ ᱱᱚᱣᱟ ᱪᱮᱛᱟᱱ ᱤᱫᱤ ᱠᱟᱛᱮ, ᱱᱚᱣᱟ ᱠᱚ ᱪᱮᱛᱟᱱ ᱨᱮ ᱟᱞᱳᱪᱚᱱᱟ ᱦᱩᱭᱮᱱᱟ᱾ ᱱᱚᱰᱮ ᱱᱟᱦᱟᱜ ᱱᱟᱯᱟᱭ ᱛᱮ᱾ ᱱᱟᱯᱟᱭ ᱛᱮ᱾ ᱦᱮᱸ᱾ ᱟᱫᱚ ᱱᱚᱰᱮ ᱱᱟᱦᱟᱜ ᱥᱟᱶᱛᱟ ᱥᱮᱪᱮᱫ ᱞᱟᱠᱪᱟᱨ᱾ ᱦᱮᱸ᱾ ᱚᱱᱟ ᱥᱟᱶᱛᱟ ᱫᱚ ᱪᱮᱫ, ᱞᱟᱠᱪᱟᱨ ᱫᱚ ᱪᱮᱫ, ᱟᱨ ᱥᱮᱪᱮᱫ ᱫᱚ ᱪᱮᱫ? ᱥᱟᱶᱛᱟ ᱥᱮᱪᱮᱫ ᱫᱚ ᱱᱟᱦᱟᱜ ᱟᱵᱚ ᱡᱟᱦᱟᱸ ᱚᱞ ᱪᱤᱠᱤ ᱛᱮ ᱡᱟᱦᱟᱸ ᱵᱚ ᱚᱞᱚᱜ ᱠᱟᱱᱟ, ᱥᱮᱪᱮᱫ᱾ ᱞᱟᱠᱪᱟᱨ ᱫᱚ ᱱᱟᱦᱟᱜ ᱟᱵᱚᱣᱟᱜ ᱡᱟᱦᱟᱸ ᱛᱩᱢᱫᱟᱜ ᱴᱟᱢᱟᱠ, ᱛᱤᱨᱭᱳ ᱵᱟᱱᱟᱢ ᱠᱚ ᱡᱟᱦᱟᱸ ᱟᱵᱚᱣᱟᱜ ᱟᱹᱫᱤᱵᱟᱹᱥᱤ ᱨᱮᱱᱟᱜ ᱚᱱᱟ ᱤᱭᱟᱹ ᱢᱮᱱᱟᱜ ᱛᱟᱵᱚ, ᱚᱱᱟ ᱥᱟᱢᱟᱱ ᱱᱟᱦᱟᱜ ᱛᱟᱵᱚ, ᱦᱮᱸ ᱪᱮ? ᱚᱱᱟ ᱠᱚ ᱪᱮᱫ ᱞᱮᱠᱟ ᱨᱮᱵᱚ ᱵᱟᱧᱪᱟᱣ ᱫᱚᱦᱚᱭᱟ, ᱟᱵᱚᱣᱟᱜ ᱚᱱᱟ ᱞᱟᱠᱪᱟᱨ ᱠᱷᱚᱱ ᱨᱮᱵᱚ ᱡᱚᱲᱤᱛ ᱠᱟᱛᱮ ᱵᱚ, ᱦᱮᱸ? ᱱᱚᱰᱮ ᱧᱮᱞᱚᱜ ᱠᱟᱱᱟ ᱦᱤᱱᱫᱤ, ᱤᱝᱞᱤᱥ, ᱵᱟᱝᱞᱟ ᱠᱚ ᱢᱮᱱᱟᱜᱼᱟ᱾ ᱟᱵᱚ ᱚᱞ ᱪᱤᱠᱤ ᱪᱮᱫᱟᱜ ᱵᱚᱱ ᱫᱩᱞᱟᱹᱲᱟ? ᱚᱞ ᱪᱤᱠᱤ ᱫᱚ ᱚᱱᱟ ᱫᱚ ᱡᱟᱦᱟᱸᱭ ᱠᱚ ᱨᱟᱭᱴᱟᱨ ᱠᱚ ᱚᱞ ᱟᱠᱟᱫᱼᱟ, ᱪᱷᱟᱯᱟ ᱟᱠᱟᱫᱼᱟ ᱠᱚ, ᱩᱱᱠᱩ ᱫᱚ ᱟᱠᱚ ᱢᱤᱫᱴᱟᱝ ᱯᱨᱚᱯᱷᱮᱥᱚᱱ ᱞᱟᱹᱜᱤᱫ ᱛᱮᱠᱚ ᱠᱚᱨᱟᱣ ᱟᱠᱟᱫᱼᱟ, ᱦᱮᱸ ᱪᱮ? ᱟᱨ ᱩᱱᱠᱩᱣᱟᱜ ᱫᱚ ᱟᱵᱚᱣᱟᱜ ᱚᱱᱟ ᱚᱞ ᱪᱤᱠᱤ ᱯᱟᱥᱱᱟᱣ ᱟᱨ ᱤᱭᱟᱹ ᱫᱚ ᱵᱟᱝ, ᱩᱱᱠᱩ ᱫᱚ ᱢᱤᱫᱴᱟᱝ ᱟᱠᱚ ᱯᱨᱚᱯᱷᱮᱥᱚᱱ, ᱟᱠᱚ ᱱᱤᱡᱮᱨᱟᱜ ᱯᱚᱠᱮᱴ ᱨᱮ ᱪᱮᱫ ᱞᱮᱠᱟ ᱯᱩᱭᱥᱟᱹ ᱦᱤᱡᱩᱜᱼᱟ, ᱚᱱᱟ ᱠᱷᱟᱹᱛᱤᱨ ᱚᱱᱟ ᱫᱚ ᱛᱟᱠᱚ ᱤᱭᱟᱹ ᱠᱟᱱᱟ, ᱵᱮᱵᱽᱥᱟᱭ᱾ ᱟᱵᱚ ᱢᱟ ᱟᱞᱜᱟ ᱛᱮᱦᱚᱸ ᱵᱚᱱ ᱥᱮᱪᱮᱫ ᱫᱟᱲᱮᱭᱟᱜᱼᱟ, ᱟᱵᱚ ᱚᱞ ᱪᱤᱠᱤ ᱫᱚ ᱪᱮᱫᱟᱜ ᱵᱚᱱ ᱥᱮᱪᱮᱫᱟ? ᱚᱞ ᱪᱤᱠᱤ ᱛᱮ ᱥᱮᱪᱮᱫ ᱫᱚ ᱠᱟᱛᱷᱟ ᱦᱩᱭᱩᱜ ᱠᱟᱱᱟ, ᱟᱵᱚᱣᱟᱜ ᱢᱤᱫᱴᱟᱝ, ᱪᱮᱫ ᱤᱧ ᱢᱮᱱᱟ, ᱯᱟᱥᱱᱟᱣ ᱟᱨ ᱠᱤᱪᱷᱩ ᱦᱚᱲ ᱦᱚᱸ ᱠᱚᱱᱵᱷᱤᱱᱥ ᱦᱩᱭᱩᱜ ᱫᱚᱨᱠᱟᱨ ᱡᱮ ᱵᱟᱝ ᱟᱵᱚ ᱚᱞ ᱪᱤᱠᱤ ᱛᱮᱵᱚ ᱯᱟᱲᱦᱟᱜᱼᱟ, ᱪᱮᱫᱚᱜ ᱟᱵᱚ᱾ ᱪᱮᱫ ᱵᱚᱱ ᱥᱮᱪᱮᱫ, ᱪᱮᱫ ᱵᱚᱱ ᱧᱟᱢᱟ? ᱥᱮᱪᱮᱫ ᱞᱮᱱᱠᱷᱟᱱ ᱢᱤᱫᱴᱤᱡ ᱟᱵᱚᱣᱟᱜ ᱥᱮᱪᱮᱫ ᱪᱮᱫ ᱵᱚᱱ ᱧᱟᱢᱟ ᱚᱞ ᱪᱤᱠᱤ ᱨᱮ? ᱥᱮᱪᱮᱫ ᱞᱮᱱᱠᱷᱟᱱ ᱵᱚ ᱟᱵᱚᱣᱟᱜ ᱞᱟᱭᱼᱞᱟᱠᱪᱟᱨ ᱡᱟᱦᱟᱸ ᱢᱮᱱᱟᱜᱼᱟ, ᱚᱱᱟ ᱠᱚ ᱟᱵᱚ ᱤᱭᱟᱹ ᱛᱮᱵᱚ ᱵᱟᱧᱪᱟᱣ ᱫᱚᱦᱚ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ ᱜᱮ, ᱤᱧᱟᱹᱜ ᱧᱩᱛᱩᱢ ᱫᱚ ᱢᱟᱹᱭ ᱥᱩᱢᱤᱛᱨᱟ ᱴᱩᱰᱩ᱾ ᱥᱮᱪᱮᱫ ᱢᱟᱲᱟᱝ ᱨᱤᱧ ᱫᱚ ᱠᱟᱹᱢᱤᱭᱟᱹ ᱠᱟᱹᱱᱟᱹᱧ᱾ ᱛᱤᱱᱟᱹᱜ ᱫᱤᱱ ᱠᱷᱚᱱ ᱠᱟᱹᱢᱤ ᱠᱟᱱᱟ? ᱱᱤᱭᱟᱹ ᱫᱷᱟᱣ ᱠᱷᱚᱱᱟᱜ ᱜᱮ ᱢᱤᱱᱟᱹᱧᱟ᱾ ᱪᱮᱫ ᱪᱮᱫ ᱚᱱᱠᱟ ᱵᱤᱱ ᱪᱤᱠᱟᱹ ᱟᱠᱟᱫᱼᱟ, ᱚᱠᱟ ᱠᱚᱨᱮ ᱵᱤᱱ ᱪᱮᱫ ᱵᱤᱱ ᱠᱟᱹᱢᱤ ᱟᱠᱟᱫᱼᱟ? ᱟᱨ ᱠᱟᱹᱢᱤ ᱫᱚ ᱚᱱᱠᱟ ᱫᱚ ᱱᱟᱣᱟ ᱜᱮ ᱫᱚᱞᱤᱧ ᱠᱟᱹᱢᱤ ᱦᱚᱸ ᱵᱟᱹᱞᱤᱧ ᱵᱟᱲᱟᱭᱟ, ᱟᱫᱚ ᱱᱟᱣᱟ ᱱᱟᱣᱟ ᱜᱮᱞᱤᱧ ᱪᱮᱫᱚᱜ ᱠᱟᱱᱟ ᱱᱤᱛᱚᱜ ᱫᱚ ᱵᱟᱹᱭ ᱵᱟᱹᱭ ᱛᱮ᱾ ᱱᱚᱣᱟ ᱠᱚ ᱞᱟᱹᱭᱟ ᱱᱟᱦᱟᱜ, ᱚᱞ ᱪᱤᱠᱤ ᱫᱚ ᱟᱹᱫᱤᱵᱟᱹᱥᱤᱭᱟᱜ ᱢᱟᱫ ᱠᱟᱱᱟ, ᱟᱹᱵᱤᱱᱟᱜ ᱛᱮᱫᱚ ᱪᱮᱫ ᱠᱟᱱᱟ ᱞᱟᱹᱭ ᱵᱤᱱ? ᱟᱹᱞᱤᱧᱟᱜ ᱛᱮᱦᱚᱸ ᱢᱟᱱᱮ ᱛᱚ ᱜᱚᱴᱟ ᱟᱹᱛᱩ ᱟᱹᱛᱩ ᱪᱟᱞᱟᱣ ᱠᱟᱛᱮ ᱪᱮᱫ ᱟᱠᱚᱣᱟ ᱵᱚ, ᱚᱱᱟ ᱥᱟᱶᱛᱮ ᱡᱟᱦᱟᱸ ᱛᱤᱱᱟᱹᱜ ᱜᱮ ᱵᱟᱠᱚ ᱪᱮᱫ ᱟᱠᱟᱫ ᱪᱮᱫ ᱦᱚᱪᱚ ᱠᱚᱣᱟ ᱵᱚ, ᱢᱮᱫ ᱵᱚ ᱢᱟᱨᱥᱟᱞ ᱦᱚᱪᱚ ᱠᱚᱣᱟ, ᱚᱱᱟ ᱜᱮᱞᱤᱧ ᱩᱭᱦᱟᱹᱨ ᱠᱟᱜᱼᱟ᱾ ᱥᱟᱶᱛᱟ ᱥᱮᱪᱮᱫ ᱞᱟᱠᱪᱟᱨ ᱱᱚᱣᱟ ᱤᱫᱤ ᱠᱟᱛᱮ ᱟᱹᱵᱤᱱ ᱪᱮᱫ ᱞᱟᱹᱭ ᱵᱤᱱ? ᱱᱤᱛᱚᱜ ᱢᱟ ᱥᱟᱶᱛᱟ ᱥᱮᱪᱮᱫ ᱞᱟᱠᱪᱟᱨ ᱢᱟᱱᱮ ᱟᱹᱛᱩ ᱟᱹᱛᱩ ᱨᱮᱫᱚ ᱛᱩᱢᱫᱟᱜ ᱴᱟᱢᱟᱠ ᱦᱚᱸ ᱡᱚᱛᱚᱣᱟᱜ ᱜᱮ ᱢᱟᱞᱚᱴᱚᱜ ᱠᱟᱱᱟ, ᱥᱮᱨᱮᱧ ᱦᱚᱸ, ᱵᱟᱯᱞᱟ ᱥᱮᱨᱮᱧ, ᱵᱷᱟᱸᱰᱟᱱ ᱥᱮᱨᱮᱧ ᱟᱨ ᱵᱟᱦᱟ ᱥᱮᱨᱮᱧ, ᱰᱟᱦᱟᱨ ᱥᱮᱨᱮᱧ ᱢᱟᱞᱚᱴᱚᱜ ᱠᱟᱱᱟ᱾ ᱟᱫᱚ ᱱᱚᱣᱟ ᱪᱮᱫᱚᱜ ᱟᱵᱚ ᱱᱚᱰᱮ ᱠᱷᱚᱱᱟᱜ ᱜᱮ ᱡᱚᱛᱚ ᱞᱮᱠᱟᱱᱟᱜ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾